ᱡᱟᱦᱟᱸ ᱛᱤᱱᱟᱹᱜ ᱜᱮ ᱟᱵᱚ ᱵᱷᱤᱰᱤᱭᱳ ᱵᱚᱱ ᱟᱲᱟᱜᱟ, ᱨᱤᱞᱥ ᱵᱚᱱ ᱵᱮᱱᱟᱣᱟ, ᱯᱷᱳᱴᱳ ᱵᱚᱱ ᱟᱲᱟᱜᱟ, ᱥᱴᱳᱨᱤ ᱵᱚᱱ ᱟᱲᱟᱜᱟ, ᱡᱚᱛᱚ ᱨᱮᱜᱮ ᱟᱵᱚᱣᱟᱜ ᱯᱷᱟᱭᱫᱟ ᱢᱮᱱᱟᱜᱼᱟ, ᱞᱟᱵᱷ ᱢᱮᱱᱟᱜᱼᱟ᱾ ᱥᱟᱹᱜᱩᱱ ᱥᱮᱛᱟᱜ, ᱡᱚᱦᱟᱨ ᱜᱮ᱾ ᱟᱨ ᱛᱮᱦᱮᱧ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ, ᱡᱚᱦᱟᱨ᱾ ᱟᱨ ᱱᱚᱜᱼᱚᱭ ᱥᱮᱛᱟᱜ ᱥᱮᱛᱟᱜ ᱤᱧ ᱵᱮᱨᱮᱫ ᱟᱠᱟᱱ ᱛᱮ ᱫᱩᱲᱩᱵ ᱧᱚᱜ ᱟᱠᱟᱱᱟᱹᱧ, ᱨᱮᱭᱟᱲ ᱠᱟᱱᱟ ᱥᱮ ᱟᱨ ᱵᱟᱝ ᱵᱮᱨᱮᱫ ᱥᱟᱱᱟ ᱠᱟᱱᱟ᱾ ᱵᱟᱦᱨᱮ ᱥᱮᱫ ᱢᱟ ᱦᱚᱭ ᱟᱨ ᱵᱷᱳᱨ ᱮᱠᱫᱚᱢ ᱯᱩᱨᱟᱹ ᱦᱚᱭ ᱟᱭ ᱨᱮᱭᱟᱲ ᱜᱮ ᱥᱮᱛᱟᱜ ᱥᱮᱛᱟᱜ ᱛᱮᱦᱮᱧ ᱢᱟ ᱛᱟᱵᱚᱱ᱾ ᱟᱨ ᱥᱮᱛᱟᱜ ᱥᱮᱛᱟᱜ ᱱᱚᱜᱼᱚ ᱱᱚᱝᱠᱟ ᱵᱞᱚᱜ ᱤᱧ ᱥᱴᱟᱨᱴ ᱟᱠᱟᱫ ᱛᱟᱵᱚᱱᱟ ᱛᱟᱵᱚᱱ᱾ ᱟᱨ ᱢᱟ ᱟᱯᱮ ᱪᱮᱫ ᱠᱚᱯᱮ ᱪᱤᱠᱟᱹᱭᱮᱫ ᱛᱟᱵᱚᱱᱟ? ᱱᱟᱥᱛᱟ ᱢᱟᱥᱛᱟ ᱠᱚ ᱦᱩᱭᱮᱱ ᱛᱟᱵᱚᱱᱟ ᱥᱮ ᱵᱟᱝ? ᱱᱟᱥᱛᱟ ᱠᱚ ᱡᱚᱢ ᱛᱟᱵᱚᱱ ᱯᱮ᱾ ᱟᱨ ᱤᱧ ᱵᱮᱨᱮᱫ ᱤᱧ ᱫᱟᱹᱛᱟᱹᱱᱤ ᱵᱨᱟᱥ ᱟᱹᱣᱨᱤ ᱦᱩᱭᱩᱜᱼᱟ᱾ ᱤᱧ ᱢᱟ ᱟᱹᱣᱨᱤᱧ ᱵᱨᱟᱥᱚᱜ ᱛᱟᱵᱚᱱᱟ, ᱵᱨᱟᱥ ᱠᱮ ᱟᱨ ᱛᱤᱨᱤᱧ ᱵᱮᱨᱮᱫ ᱠᱟᱱᱟ ᱛᱚᱵᱮᱱᱟ ᱵᱨᱟᱥ ᱦᱩᱭᱩᱜᱼᱟ᱾ ᱛᱚᱵᱮ ᱨᱟᱵᱟᱝ ᱠᱟᱱᱟ ᱥᱮ ᱵᱟᱝ ᱵᱮᱨᱮᱫ ᱥᱟᱱᱟ ᱠᱟᱱᱟ᱾ ᱩᱭᱩ ᱯᱚᱴᱚᱢ ᱱᱚᱜᱼᱚᱭ ᱩᱭᱩ ᱯᱚᱴᱚᱢ ᱠᱟᱛᱮ ᱜᱮ ᱨᱟᱵᱟᱝ ᱠᱟᱱᱟ᱾ ᱱᱟᱥᱛᱟ ᱠᱚ ᱦᱩᱭᱮᱱ ᱛᱟᱵᱚᱱᱟ ᱥᱮ ᱵᱟᱝ? ᱟᱨ ᱤᱧ ᱢᱟ ᱟᱹᱣᱨᱤ ᱵᱨᱟᱥ ᱦᱚᱧ ᱵᱨᱟᱥᱚᱜ ᱛᱟᱵᱚᱱᱟ᱾ ᱵᱟᱦᱨᱮ ᱥᱮᱱ ᱜᱮ ᱦᱟᱯᱮ ᱵᱟᱹᱧ ᱩᱰᱩᱠ ᱠᱟᱱ ᱛᱟᱵᱚᱱᱟ᱾ ᱮᱱᱟᱝ ᱥᱮᱛᱟᱜ ᱨᱤᱧ ᱩᱰᱩᱠ ᱞᱮᱱᱟ, ᱩᱱ ᱥᱚᱢᱚᱭ ᱵᱟᱹᱧ ᱫᱮᱠᱷᱟᱣᱟᱫ ᱯᱮ ᱛᱟᱵᱚᱱᱟ ᱵᱟᱦᱨᱮ ᱥᱮᱱᱟᱜ ᱱᱟᱡᱟᱨᱟ ᱠᱚ᱾ Oh my God. ᱟᱨ ᱟᱯᱮ ᱠᱚ ᱥᱮᱱ ᱚᱠᱟ ᱠᱚᱨᱮ ᱯᱨᱳᱜᱨᱟᱢ ᱠᱚ ᱦᱩᱭᱩᱜ ᱠᱟᱱᱟ, ᱞᱟᱹᱭ ᱛᱟᱵᱚᱱ ᱯᱮ᱾ ᱪᱟᱞᱟᱜ ᱟᱵᱚᱱ ᱯᱩᱨᱟᱹ ᱯᱟᱛᱟ ᱧᱮᱞ᱾ ᱟᱯᱮ ᱠᱚ ᱥᱮᱱ, ᱟᱯᱮ ᱠᱚᱨᱮ, ᱟᱯᱮ ᱟᱹᱛᱩ ᱠᱚᱨᱮ ᱡᱩᱫᱤ ᱯᱟᱛᱟ ᱠᱚ ᱦᱩᱭᱩᱜ ᱠᱟᱱᱟ, ᱞᱟᱹᱭ ᱛᱟᱵᱚᱱ ᱯᱮ᱾ ᱪᱟᱞᱟᱜ ᱟᱵᱚᱱ, ᱱᱤᱦᱟᱹᱛ ᱥᱮᱴᱮᱨᱚᱜᱼᱟ ᱵᱚᱱ᱾ ᱱᱮᱣᱛᱟ ᱜᱤᱨᱟᱹ ᱠᱚ ᱥᱮᱴᱮᱨ ᱛᱟᱵᱚᱱ ᱯᱮ, ᱱᱤᱦᱟᱹᱛ ᱵᱚᱱ ᱥᱮᱴᱮᱨᱚᱜᱼᱟ ᱱᱟᱜ᱾ ᱢᱟ ᱛᱚᱵᱮ ᱱᱤᱛᱚᱜ ᱫᱚ ᱱᱤᱝᱠᱟᱹ ᱫᱷᱟᱨᱟ ᱜᱮ ᱛᱟᱵᱚᱱ, ᱟᱨᱚ ᱱᱚᱝᱠᱟ ᱜᱮ ᱟᱵᱟᱨ ᱟᱵᱚ ᱴᱟᱴᱠᱟ ᱜᱮᱵᱚᱱ ᱦᱮᱡ ᱜᱚᱫᱚᱜᱼᱟ ᱦᱟᱸᱜ᱾ ᱢᱟ ᱛᱚᱵᱮ ᱠᱷᱟᱱ ᱱᱚᱰᱮ ᱜᱮ ᱢᱩᱪᱟᱹᱫ ᱠᱟᱜ ᱠᱟᱱ ᱛᱟᱵᱚᱱᱟ᱾ ᱟᱨ ᱚᱠᱟ ᱞᱮᱠᱟᱱᱟᱜ ᱵᱷᱞᱚᱜᱥ ᱠᱚ ᱟᱹᱜᱩ ᱦᱩᱭᱩᱜᱼᱟ, ᱞᱟᱹᱭ ᱛᱟᱵᱚᱱ ᱯᱮ᱾ ᱠᱩᱥᱤᱭᱟᱜ ᱠᱟᱱ ᱛᱟᱵᱚᱱᱟ ᱥᱮ ᱵᱟᱝ, ᱚᱱᱟ ᱦᱚᱸ ᱞᱟᱹᱭ ᱛᱟᱵᱚᱱ ᱯᱮ᱾ ᱚᱠᱟ ᱞᱮᱠᱟ, ᱞᱟᱹᱭ ᱛᱟᱵᱚᱱ ᱯᱮ ᱠᱚᱢᱮᱱᱴ ᱨᱮ᱾ ᱤᱱᱟᱹᱠᱷᱟᱱ ᱚᱱᱠᱟᱱᱟᱜ ᱵᱷᱞᱚᱜᱥ ᱜᱮᱵᱚᱱ ᱟᱹᱜᱩᱭᱟ ᱱᱮᱠᱥᱴ ᱨᱮ, ᱱᱮᱠᱥᱴ ᱫᱤᱱ ᱚᱱᱠᱟ ᱜᱮ, ᱱᱮᱠᱥᱴ ᱵᱷᱞᱚᱜ ᱚᱱᱠᱟ ᱜᱮ ᱵᱚᱱ ᱟᱹᱜᱩᱭᱟ᱾ ᱞᱟᱹᱭ ᱛᱟᱵᱚᱱ ᱯᱮ, ᱵᱟᱠᱷᱟᱱ ᱞᱟᱹᱭᱟ ᱱᱤᱭᱟᱹ ᱫᱷᱟᱣ ᱫᱤᱱ ᱜᱮ ᱱᱚᱝᱠᱟ ᱜᱮ ᱵᱮᱱᱟᱣ ᱤᱫᱤᱭᱟ᱾ ᱚᱱᱠᱟᱱ ᱠᱟᱛᱷᱟ ᱫᱚ ᱵᱟᱝ ᱠᱟᱱᱟ, ᱵᱟᱝ ᱪᱟᱞᱟᱜ ᱦᱩᱭᱩᱜ ᱠᱟᱱᱟ ᱥᱮ ᱦᱟᱱᱛᱮ ᱱᱟᱛᱮ, ᱡᱟᱦᱟᱸ ᱞᱮᱠᱟ ᱛᱮᱜᱮ ᱠᱟᱹᱴᱤᱡ ᱢᱮᱱᱴᱮᱱ ᱠᱟᱜ ᱦᱩᱭᱩᱜ ᱠᱟᱱᱟ ᱛᱟᱵᱚᱱ ᱵᱷᱤᱰᱤᱭᱳ ᱠᱚ, ᱵᱟᱝᱠᱷᱟᱱ ᱠᱷᱟᱹᱞᱤ ᱵᱮᱠᱟᱨ ᱦᱚᱸ ᱵᱟᱭ ᱜᱟᱱᱚᱜᱼᱟ ᱥᱮ᱾ ᱚᱱᱟ ᱞᱟᱹᱜᱤᱫ ᱵᱮᱱᱟᱣ ᱞᱟᱹᱜᱤᱫ ᱯᱷᱮᱥᱵᱩᱠ, ᱚᱱᱟ ᱞᱟᱹᱜᱤᱫ ᱯᱷᱮᱥᱤᱞᱤᱴᱤ ᱥᱩᱵᱤᱫᱷᱟ ᱮᱢ ᱟᱠᱟᱫ ᱵᱚᱱᱟ᱾ ᱟᱨ ᱪᱤᱠᱟᱹᱭᱟᱵᱚᱱ, ᱱᱚᱝᱠᱟ ᱜᱮ ᱫᱤᱱ ᱜᱮ ᱟᱲᱟᱜ ᱢᱟᱵᱚᱱ, ᱟᱵᱚᱱᱟᱜ ᱜᱮ ᱥᱩᱵᱤᱫᱷᱟ, ᱟᱵᱚᱱᱟᱜ ᱜᱮ ᱯᱷᱟᱭᱫᱟ ᱦᱩᱭᱩᱜᱼᱟ᱾ ᱡᱟᱦᱟᱸ ᱛᱤᱱᱟᱹᱜ ᱜᱮ ᱟᱵᱚ ᱵᱷᱤᱰᱤᱭᱳ ᱵᱚᱱ ᱟᱲᱟᱜᱟ, ᱨᱤᱞᱥ ᱵᱚᱱ ᱵᱮᱱᱟᱣᱟ, ᱯᱷᱳᱴᱳ ᱵᱚᱱ ᱟᱲᱟᱜᱟ, ᱥᱴᱳᱨᱤ ᱵᱚᱱ ᱟᱲᱟᱜᱟ, ᱡᱚᱛᱚ ᱨᱮᱜᱮ ᱟᱵᱚᱣᱟᱜ ᱯᱷᱟᱭᱫᱟ ᱢᱮᱱᱟᱜᱼᱟ, ᱞᱟᱵᱷ ᱢᱮᱱᱟᱜᱼᱟ᱾ ᱡᱟᱦᱟᱸᱭ ᱠᱚᱵᱚᱱ ᱵᱟᱲᱟᱭᱟ ᱩᱱᱠᱩ ᱜᱮᱠᱚ ᱵᱟᱲᱟᱭᱟ, ᱢᱮᱱᱠᱷᱟᱱ ᱡᱚᱛᱚ ᱦᱚᱲ ᱫᱚ ᱵᱟᱠᱚ ᱵᱟᱲᱟᱭᱟ᱾ ᱞᱟᱹᱭ ᱟᱠᱚ ᱯᱷᱮᱥᱵᱩᱠ ᱫᱚ ᱯᱷᱟᱞᱛᱩ ᱜᱮᱭᱟ᱾ ᱛᱤᱥ ᱦᱚᱸ ᱵᱟᱝ ᱯᱷᱟᱞᱛᱩᱣᱟ ᱯᱷᱮᱥᱵᱩᱠ ᱫᱚ᱾ ᱡᱟᱦᱟᱸ ᱛᱤᱱᱟᱹᱜ ᱜᱮ ᱱᱮᱛᱟᱨ ᱩᱰᱩᱠ ᱠᱟᱱᱟ, ᱡᱟᱦᱟᱸ ᱥᱳᱥᱟᱞ ᱢᱤᱰᱤᱭᱟ, ᱢᱮᱱᱠᱷᱟᱱ ᱱᱮᱛᱟᱨ ᱫᱚ ᱚᱠᱟ ᱦᱚᱸ ᱵᱟᱝ ᱯᱷᱟᱞᱛᱩᱣᱟ, ᱡᱚᱛᱚ ᱨᱮᱜᱮ ᱤᱱᱠᱟᱢ ᱫᱟᱲᱮᱭᱟᱜᱼᱟ ᱵᱚᱱ᱾ ᱚᱱᱟᱛᱮ ᱯᱩᱨᱟᱹ ᱥᱟᱨᱟ ᱜᱷᱟᱹᱲᱤᱡ ᱜᱮ ᱫᱚ ᱢᱤᱫ ᱫᱷᱟᱣ, ᱢᱤᱫ ᱫᱤᱱ ᱨᱮᱜᱮ ᱯᱩᱱᱭᱟᱹ ᱜᱟᱱ ᱵᱷᱤᱰᱤᱭᱳ ᱟᱯᱞᱳᱰ, ᱛᱤᱱᱟᱹᱜ ᱯᱮ ᱟᱯᱞᱳᱰ ᱫᱟᱲᱮᱭᱟᱜ ᱛᱟᱵᱚᱱᱟ ᱩᱱᱟᱹᱜ ᱜᱮ ᱱᱟᱯᱟᱭᱟ᱾ ᱛᱤᱱᱟᱹᱜ ᱜᱮᱯᱮ, ᱩᱱᱟᱹᱜ ᱜᱮ ᱨᱤᱪ ᱦᱤᱡᱩᱜᱼᱟ, ᱛᱤᱱᱟᱹᱜ ᱵᱷᱤᱰᱤᱭᱳ, ᱛᱤᱱᱟᱹᱜ ᱯᱷᱳᱴᱳ ᱯᱮ ᱟᱲᱟᱜᱟ, ᱛᱤᱱᱟᱹᱜ ᱥᱴᱳᱨᱤ ᱯᱮ ᱟᱲᱟᱜᱟ, ᱩᱱᱟᱹᱜ ᱜᱮ ᱟᱯᱮᱭᱟᱜ ᱨᱤᱪ ᱦᱤᱡᱩᱜᱼᱟ, ᱩᱱᱟᱹᱜ ᱜᱮ ᱟᱯᱮᱭᱟᱜ ᱯᱩᱭᱥᱟᱹ ᱦᱩᱭᱩᱜᱼᱟ, ᱰᱚᱞᱟᱨ ᱵᱮᱱᱟᱜᱼᱟ᱾ ᱡᱟᱦᱟᱸ ᱠᱚᱣᱟᱜ ᱢᱚᱱᱤᱴᱟᱭᱤᱡᱽ ᱟᱠᱟᱱᱟ, ᱩᱱᱠᱩ ᱠᱚᱣᱟᱜ ᱫᱚ ᱯᱩᱭᱥᱟᱹ ᱯᱩᱨᱟᱹ ᱛᱟᱜᱽᱲᱟ ᱵᱷᱚᱱᱰᱮ, ᱢᱤᱫ ᱪᱟᱸᱫᱳ ᱨᱮᱜᱮ 500 ᱰᱚᱞᱟᱨ ᱜᱟᱱ ᱦᱩᱭᱩᱜ ᱠᱟᱱ ᱛᱟᱠᱚᱣᱟ᱾ ᱢᱮᱱᱫᱚ ᱛᱤᱱᱟᱹᱜ, 47,000, 47-48 ᱦᱟᱡᱟᱨ ᱦᱩᱭᱩᱜ ᱠᱟᱱᱟ ᱪᱟᱸᱫᱳ ᱨᱮ ᱛᱟᱠᱚ, ᱢᱚᱱᱛᱷ ᱨᱮ 50,000 ᱫᱷᱟᱹᱵᱤᱡ ᱥᱮᱴᱮᱨᱚᱜ ᱠᱟᱱ ᱛᱟᱠᱚᱣᱟ ᱪᱟᱸᱫᱳ ᱨᱮᱜᱮ᱾ ᱟᱨ ᱡᱟᱹᱥᱛᱤ ᱜᱮ ᱡᱟᱦᱟᱸᱭ ᱠᱚ ᱵᱮᱥᱤ ᱰᱚᱞᱟᱨ ᱦᱩᱭᱩᱜ ᱠᱟᱱ ᱛᱟᱠᱚᱣᱟ ᱥᱮ, ᱩᱱᱠᱩᱣᱟᱜ ᱫᱚ ᱵᱮᱥᱤ ᱜᱮ ᱦᱩᱭᱩᱜ ᱠᱟᱱᱟ᱾ ᱚᱱᱟᱛᱮ ᱫᱤᱱᱟᱹᱢ ᱜᱮ ᱚᱱᱠᱟ ᱵᱷᱤᱰᱤᱭᱳ ᱟᱲᱟᱜ ᱛᱟᱵᱚᱱ ᱯᱮ, ᱯᱷᱳᱴᱳ ᱠᱚ, ᱵᱷᱤᱰᱤᱭᱳ ᱠᱚ, ᱥᱴᱳᱨᱤ ᱠᱚ ᱫᱤᱱ ᱫᱤᱱᱮᱢ ᱟᱲᱟᱜ ᱛᱟᱵᱚᱱ ᱯᱮ᱾ ᱪᱮᱫᱟᱜ ᱥᱮ ᱱᱚᱝᱠᱟ ᱜᱮ 40-50 ᱦᱟᱡᱟᱨ ᱢᱤᱫ ᱪᱟᱸᱫᱳ ᱨᱮᱜᱮ ᱯᱮ ᱤᱱᱠᱟᱢ ᱫᱟᱲᱮᱭᱟᱜᱼᱟ, ᱡᱟᱹᱥᱛᱤ ᱜᱮ, 1 ᱞᱟᱠᱷ ᱫᱷᱟᱹᱵᱤᱡ ᱦᱚᱸ᱾ ᱡᱟᱦᱟᱸᱭ ᱠᱚᱣᱟᱜ ᱵᱮᱥᱤ ᱨᱤᱪ ᱵᱷᱤᱭᱩᱡᱽ ᱦᱤᱡᱩᱜᱼᱟ ᱥᱮ, ᱩᱱᱠᱩᱣᱟᱜ ᱫᱚ ᱵᱮᱥᱤ ᱜᱮ ᱰᱚᱞᱟᱨ ᱵᱮᱱᱟᱜ ᱠᱟᱱᱟ᱾ ᱚᱱᱟᱛᱮ ᱡᱟᱦᱟᱸ ᱛᱤᱱᱟᱹᱜ ᱯᱮ ᱫᱟᱲᱮᱭᱟᱜ ᱛᱟᱵᱚᱱ, ᱩᱱᱟᱹᱜ ᱜᱮ ᱟᱯᱮ ᱵᱷᱤᱰᱤᱭᱳ ᱨᱤᱞᱥ ᱡᱚᱛᱚ ᱟᱲᱟᱜ ᱛᱟᱵᱚᱱ ᱯᱮ᱾ ᱯᱷᱮᱥᱵᱩᱠ ᱫᱚ ᱵᱟᱝ ᱯᱷᱟᱞᱛᱩᱣᱟ᱾ ᱱᱤᱡᱮ ᱛᱮᱜᱮ ᱡᱩᱫᱤ ᱯᱷᱟᱞᱛᱩ ᱵᱚᱱ ᱵᱮᱱᱟᱣᱟ ᱯᱷᱮᱥᱵᱩᱠ, ᱮᱱᱠᱷᱟᱱ ᱫᱚ ᱯᱷᱟᱞᱛᱩ ᱜᱮ ᱵᱚᱱ, ᱯᱷᱟᱞᱛᱩ ᱵᱚᱱ ᱢᱚᱱᱮᱭᱟ᱾ ᱡᱟᱦᱟᱸᱭ ᱵᱟᱲᱟᱭᱟ ᱩᱱᱤᱜᱮ ᱵᱟᱲᱟᱭ ᱠᱷᱟᱡ ᱱᱚᱣᱟ ᱯᱷᱮᱥᱵᱩᱠ ᱵᱟᱨᱮ ᱛᱮᱫᱚ᱾ ᱡᱟᱦᱟᱸᱭ ᱵᱮᱥ ᱞᱟᱹᱜᱤᱫ ᱮ ᱠᱟᱹᱢᱤᱭᱟ, ᱩᱱᱤ ᱫᱚ ᱵᱮᱥ ᱜᱮᱭᱟ, ᱩᱱᱤ ᱞᱟᱹᱜᱤᱫ ᱛᱮ ᱱᱚᱣᱟ ᱯᱷᱮᱥᱵᱩᱠ ᱫᱚ ᱵᱮᱥ ᱜᱮᱭᱟ᱾ ᱡᱟᱦᱟᱸᱭ ᱵᱟᱹᱲᱤᱡ ᱞᱟᱹᱜᱤᱫ ᱮ ᱤᱭᱩᱡᱟ, ᱩᱱᱤ ᱞᱟᱹᱜᱤᱫ ᱫᱚ ᱵᱟᱹᱲᱤᱡ ᱜᱮᱭᱟ ᱯᱷᱮᱥᱵᱩᱠ ᱠᱚᱫᱚ᱾ ᱟᱨ ᱡᱟᱦᱟᱸ ᱞᱮᱠᱟᱱ ᱡᱤᱱᱤᱥ ᱜᱮ ᱵᱮᱥ ᱞᱟᱹᱜᱤᱫ ᱛᱮᱫᱚ ᱵᱮᱥ ᱜᱮᱭᱟ, ᱵᱮᱥ ᱦᱚᱲ ᱞᱟᱹᱜᱤᱫ ᱛᱮᱫᱚ᱾ ᱢᱟ ᱛᱚᱵᱮ ᱠᱷᱟᱱ ᱱᱤᱭᱟᱹ ᱢᱮᱱ ᱠᱟᱛᱮ ᱜᱮ ᱢᱩᱪᱟᱹᱫ ᱠᱟᱜ ᱠᱟᱱ ᱛᱟᱵᱚᱱᱟ᱾ ᱱᱚᱝᱠᱟ ᱜᱮ ᱫᱤᱱᱟᱹᱢ ᱵᱷᱞᱚᱜᱥ ᱠᱚ ᱟᱹᱜᱩᱭ ᱛᱟᱵᱚᱱ ᱯᱮ᱾ ᱟᱨ ᱱᱚᱝᱠᱟ ᱜᱮᱵᱚᱱ ᱧᱟᱯᱟᱢᱟ, ᱧᱮᱯᱮᱞ ᱟᱵᱚᱱ, ᱵᱟᱥ ᱨᱟᱹᱥᱠᱟᱹᱭ ᱛᱟᱵᱚᱱ ᱯᱮ᱾ ᱟᱨ ᱯᱷᱟᱭᱫᱟ ᱦᱚᱸ ᱟᱵᱚᱣᱟᱜ ᱜᱮ, ᱞᱟᱵᱷ ᱦᱚᱸ ᱟᱵᱚᱣᱟᱜ ᱜᱮ, ᱡᱚᱛᱚᱣᱟᱜ ᱜᱮ᱾ ᱢᱟ ᱛᱚᱵᱮ ᱠᱷᱟᱱ ᱛᱮᱦᱮᱧᱟᱜ ᱢᱩᱪᱟᱹᱫ ᱠᱟᱜ ᱠᱟᱱ ᱛᱟᱵᱚᱱᱟ ᱱᱚᱰᱮ ᱜᱮ᱾